ᱥᱠᱩᱞ ᱠᱚ ᱤᱫᱤ ᱯᱮᱭᱟ, ᱚᱞᱚᱜ ᱟᱯᱮ ᱥᱠᱩᱞ? ᱦᱳᱭ᱾ ᱟᱭᱳ ᱡᱟᱶᱟᱭ ᱩᱪᱟᱹᱲ ᱛᱟᱭᱚᱢ ᱴᱩᱣᱟᱹᱨ ᱮᱱᱟ ᱠᱚ ᱯᱩᱱᱭᱟᱹ ᱯᱩᱱᱭᱟᱹ ᱱᱟᱵᱟᱲᱚᱠ ᱠᱚᱲᱟ ᱠᱩᱲᱤ ᱜᱤᱫᱽᱨᱟᱹ᱾ 2 ᱵᱚᱨᱥᱚ ᱞᱟᱦᱟᱨᱮ ᱟᱡ ᱵᱟᱵᱟ ᱫᱚ ᱵᱚᱸᱜᱟ ᱛᱟᱞᱟ ᱟᱠᱟᱱᱟᱭ ᱟᱨ ᱟᱡ ᱟᱭᱳ ᱫᱚ ᱱᱚᱜᱼᱚᱭ 12-13 ᱫᱤᱱ ᱦᱩᱭᱩᱜ ᱠᱟᱱᱟ ᱚᱠᱟ ᱨᱮᱪᱚ ᱡᱟᱶᱟᱭᱮᱱᱟᱭ᱾ ᱟᱫᱚ ᱱᱩᱠᱩ ᱜᱤᱫᱽᱨᱟᱹ ᱛᱤᱥ ᱛᱤᱥ ᱪᱚᱝ ᱨᱮᱸᱜᱮᱡ ᱠᱚᱛᱮ ᱠᱚ ᱛᱟᱦᱮᱱ ᱠᱟᱱᱟ, ᱚᱱᱟ ᱧᱮᱞ ᱠᱚᱛᱮ ᱟᱞᱮ ᱟᱹᱰᱤ ᱫᱩᱠ ᱞᱮ ᱵᱩᱡᱷᱟᱹᱣᱮᱫᱼᱟ᱾ ᱟᱨ ᱠᱟᱹᱢᱤ ᱦᱚᱸ ᱡᱮ ᱚᱱᱠᱟ ᱵᱟᱹᱠᱤᱱ ᱫᱟᱲᱮᱭᱟᱜ ᱠᱟᱱᱟ, ᱦᱚᱯᱚᱱ ᱜᱮᱭᱟ ᱪᱤᱠᱤᱱ ᱜᱤᱫᱽᱨᱟᱹ᱾ ᱮᱱᱮᱡ ᱥᱮᱨᱮᱧ ᱚᱞᱚᱜ ᱯᱟᱲᱦᱟᱣ ᱵᱮᱲᱟ ᱨᱮ ᱟᱡ ᱪᱮᱛᱟᱱ ᱨᱮ ᱯᱩᱱᱭᱟᱹ ᱯᱩᱱᱭᱟᱹ ᱜᱤᱫᱽᱨᱟᱹ ᱦᱟᱜ ᱵᱷᱚᱵᱤᱥᱥᱚᱛ, ᱡᱟᱦᱟᱸ ᱠᱷᱟᱹᱛᱤᱨ ᱛᱮ ᱱᱟᱞᱦᱟ ᱛᱩᱢᱟᱹᱞ ᱠᱟᱛᱮᱫ ᱞᱟᱡ ᱮ ᱵᱷᱟᱛᱟᱣᱮᱫᱼᱟ ᱟᱡ ᱨᱤᱱ ᱵᱚᱠᱚᱛ ᱠᱚᱲᱟ ᱠᱩᱲᱤᱭᱟᱜ᱾ ᱛᱚ ᱱᱤᱛᱚᱜ ᱫᱚ ᱦᱩᱱᱟᱹᱝ ᱱᱩᱠᱩ ᱜᱤᱫᱽᱨᱟᱹ ᱫᱚ ᱱᱟᱞᱦᱟ ᱛᱩᱢᱟᱹᱞ ᱦᱚᱲ ᱫᱚᱠᱚ ᱵᱟᱝ ᱠᱟᱱᱟ, ᱱᱤᱛᱚᱜ ᱫᱚ ᱥᱠᱩᱞ ᱪᱟᱞᱟᱜ ᱦᱚᱲ ᱠᱟᱱᱟ ᱠᱚ᱾ ᱯᱚᱨᱤᱥᱛᱷᱤᱛᱤ ᱯᱟᱲᱟᱣ ᱟᱠᱟᱱ ᱛᱮ ᱱᱟᱞᱦᱟ ᱛᱩᱢᱟᱹᱞᱮ ᱪᱟᱞᱟᱜ ᱠᱟᱱᱟ᱾ ᱱᱚᱣᱟ ᱢᱮᱫ ᱫᱟᱜ ᱡᱤᱢᱢᱮᱫᱟᱨ ᱨᱮᱭᱟᱜ ᱢᱮᱫ ᱫᱟᱜ ᱠᱟᱱᱟ᱾ ᱱᱚᱣᱟ ᱢᱮᱫ ᱫᱟᱜ ᱱᱤᱡᱮᱨ ᱥᱟᱶᱛᱮ ᱱᱤᱡᱮᱨ ᱯᱮᱭᱟ ᱯᱮᱭᱟ ᱵᱚᱠᱚᱛ ᱠᱩᱲᱤ ᱵᱚᱠᱚᱛ ᱠᱚᱲᱟ ᱟᱹᱥᱩᱞᱚᱜ ᱨᱮᱭᱟᱜ, ᱦᱟᱨᱟ ᱵᱩᱨᱩᱭ ᱨᱮᱭᱟᱜ ᱢᱮᱫ ᱫᱟᱜ ᱠᱟᱱᱟ᱾ ᱱᱚᱣᱟ ᱢᱮᱫ ᱫᱟᱜ ᱱᱤᱡᱮᱛᱮ ᱚᱠᱟ ᱞᱮᱠᱟᱛᱮᱠᱚ ᱦᱟᱨᱟ ᱵᱩᱨᱩᱜᱼᱟ, ᱚᱱᱟ ᱩᱭᱦᱟᱹᱨ ᱠᱟᱛᱮᱫ ᱵᱷᱚᱵᱤᱥᱥᱚᱛ ᱧᱮᱞ ᱨᱮᱭᱟᱜ ᱢᱮᱫ ᱫᱟᱜ ᱠᱟᱱᱟ᱾ ᱟᱨ ᱱᱩᱠᱩᱣᱟᱜ ᱢᱮᱫ ᱫᱟᱜ ᱧᱮᱞᱛᱮ ᱚᱠᱚᱭ ᱦᱚᱸ ᱵᱟᱝ ᱠᱚ ᱫᱩᱠ ᱠᱚᱜ ᱠᱟᱱᱟ᱾ ᱪᱮ ᱱᱤᱛᱚᱜᱤᱡ ᱳᱰᱤᱥᱟ ᱨᱤᱱᱤᱡ ᱥᱟᱱᱛᱟᱲ ᱢᱩᱠᱷᱭᱚᱢᱚᱱᱛᱨᱤ, ᱪᱮ ᱱᱤᱛ ᱢᱮᱱᱟᱭ ᱥᱟᱱᱛᱟᱲ ᱨᱟᱥᱴᱨᱚᱯᱚᱛᱤ, ᱪᱮ ᱱᱤᱛᱚᱜ ᱡᱟᱦᱟᱸ ᱢᱚᱭᱩᱨᱵᱷᱚᱸᱡᱽ ᱨᱮ ᱢᱮᱱᱟᱜ ᱠᱚ ᱟᱹᱫᱤᱵᱟᱹᱥᱤ ᱱᱮᱛᱟ ᱢᱚᱱᱛᱨᱤ ᱠᱚ, ᱱᱩᱠᱩᱣᱟᱜ ᱢᱮᱫ ᱫᱟᱜ ᱧᱮᱞᱛᱮ ᱚᱠᱚᱭᱟᱜ ᱢᱮᱫ ᱫᱟᱜ ᱦᱚᱸ ᱵᱟᱝ ᱡᱚᱨᱚᱜᱼᱟ᱾ ᱱᱮᱛᱟ ᱢᱚᱱᱛᱨᱤ ᱠᱚᱣᱟᱜ ᱢᱮᱫ ᱫᱟᱜ 5 ᱥᱮᱨᱢᱟ ᱨᱮ ᱢᱤᱫ ᱫᱷᱟᱣ ᱡᱚᱨᱚᱜᱼᱟ, ᱚᱱᱟ ᱦᱚᱸ ᱵᱷᱳᱴ ᱚᱠᱛᱮ᱾ ᱵᱷᱳᱴ ᱛᱟᱭᱚᱢ ᱫᱚ ᱩᱱᱠᱩᱣᱟᱜ ᱫᱮᱠᱷᱟ ᱫᱚᱨᱥᱚᱱ ᱦᱚᱸ ᱵᱟᱝ ᱧᱟᱢᱚᱜᱼᱟ, ᱪᱮ ᱟᱠᱚᱣᱟᱜ ᱢᱮᱫ ᱠᱷᱚᱱ ᱢᱮᱫ ᱫᱟᱜ ᱦᱚᱸ ᱵᱟᱝ ᱡᱚᱨᱚᱜᱼᱟ᱾ ᱱᱚᱣᱟ ᱠᱟᱛᱷᱟ ᱵᱟᱝᱢᱟ ᱱᱚᱣᱟ ᱪᱤᱛᱟᱹᱨ ᱩᱫᱩᱜ ᱥᱚᱫᱚᱨᱚᱜ ᱠᱟᱱᱟ, ᱡᱟᱦᱟᱸ ᱫᱚ 13 ᱥᱮᱨᱢᱟ ᱨᱤᱱᱤᱡ ᱠᱩᱲᱤ ᱜᱤᱫᱽᱨᱟᱹ ᱟᱡ ᱥᱟᱶ ᱥᱟᱶᱛᱮ ᱟᱡ ᱨᱤᱱ ᱥᱩᱛᱩᱜ ᱯᱤᱨᱛᱷᱤ ᱵᱟᱥᱠᱮ, ᱡᱟᱦᱟᱸᱭᱟᱜ ᱵᱚᱭᱚᱥ ᱫᱚ 11 ᱥᱮᱨᱢᱟ, ᱩᱱᱤ ᱥᱩᱛᱩᱜ ᱦᱤᱨᱟᱢᱚᱬᱤ, ᱡᱟᱦᱟᱸᱭᱟᱜ ᱵᱚᱭᱚᱥ ᱫᱚ 6 ᱥᱮᱨᱢᱟ, ᱟᱨ ᱩᱱᱤ ᱥᱩᱛᱩᱜ ᱞᱚᱠᱷᱢᱚᱬ, ᱡᱟᱦᱟᱸᱭᱟᱜ ᱵᱚᱭᱚᱥ ᱱᱤᱛᱚᱜ ᱫᱚ 2.5 ᱠᱷᱚᱱ 3 ᱥᱮᱨᱢᱟ᱾ ᱩᱱᱠᱩ ᱚᱠᱟ ᱞᱮᱠᱟᱛᱮ ᱦᱟᱨᱟ ᱵᱩᱨᱩ ᱠᱚᱣᱟᱭ, ᱚᱠᱟ ᱞᱮᱠᱟᱛᱮ ᱥᱮᱬᱟ ᱦᱚᱲ ᱠᱚᱣᱟᱭ, ᱚᱱᱟ ᱨᱮᱭᱟᱜ ᱢᱮᱫ ᱫᱟᱜ ᱱᱤᱛᱚᱜ ᱱᱩᱭ 13 ᱥᱮᱨᱢᱟ, ᱵᱟᱝᱢᱟ 13 ᱥᱮᱨᱢᱟ ᱰᱩᱢᱱᱤ ᱵᱟᱥᱠᱮᱭᱟᱜ ᱢᱮᱫ ᱠᱷᱚᱱ ᱢᱮᱫ ᱫᱟᱜ ᱱᱚᱣᱟ ᱫᱚᱯᱮ ᱧᱮᱞ ᱧᱟᱢᱮᱜᱼᱟ᱾ ᱡᱟᱦᱟᱸ ᱵᱚᱭᱚᱥ ᱨᱮ ᱪᱮ ᱮᱱᱮᱡ ᱥᱮᱨᱮᱧ ᱥᱟᱶ ᱥᱟᱶᱛᱮ ᱚᱞᱚᱜ ᱯᱟᱲᱦᱟᱣ ᱠᱟᱛᱮᱫ ᱥᱮᱬᱟ ᱦᱚᱲᱟᱜ ᱠᱩᱠᱢᱩ ᱮᱴᱟᱜ ᱜᱤᱫᱽᱨᱟᱹ ᱠᱚ ᱧᱮᱞᱮᱜᱼᱟ᱾ ᱚᱱᱟ ᱵᱚᱭᱚᱥ ᱨᱮ ᱱᱩᱭ ᱱᱤᱛᱚᱜ 13 ᱥᱮᱨᱢᱟ ᱨᱤᱱᱤᱡ ᱠᱩᱲᱤ ᱜᱤᱫᱽᱨᱟᱹ ᱰᱩᱢᱱᱤ ᱵᱟᱥᱠᱮ ᱱᱩᱠᱩ ᱟᱡ ᱨᱤᱱ ᱯᱮᱭᱟ ᱵᱚᱠᱚᱛ ᱠᱚᱲᱟ ᱵᱚᱠᱚᱛ ᱠᱩᱲᱤᱭᱟᱜ ᱵᱷᱚᱵᱤᱥᱥᱚᱛ ᱤᱫᱤ ᱠᱟᱛᱮ ᱱᱤᱛᱚᱜ ᱢᱮᱫ ᱠᱷᱚᱱ ᱢᱮᱫ ᱫᱟᱜ ᱡᱚᱨᱚ ᱥᱟᱶ ᱥᱟᱶᱛᱮ ᱱᱟᱞᱦᱟ ᱛᱩᱢᱟᱹᱞ ᱠᱟᱛᱮ ᱱᱩᱠᱩᱣᱟᱜ ᱞᱟᱡ ᱮ ᱯᱮᱨᱮᱡᱮᱜᱼᱟ᱾ ᱱᱮᱥᱟᱜ ᱪᱟᱥ ᱠᱤᱨᱥᱤ ᱵᱟᱹᱱᱩᱜᱼᱟ, ᱪᱤᱠᱟᱛᱮ ᱟᱠᱚ ᱪᱟᱥ ᱥᱚᱢᱚᱭ ᱨᱮ ᱟᱠᱚ ᱟᱹᱛᱩ ᱨᱮ ᱯᱮ ᱯᱮ ᱪᱟᱸᱫᱚ ᱠᱟᱨᱯᱷᱤᱭᱩ ᱵᱟᱝᱢᱟ 144 ᱞᱟᱹᱜᱩ ᱟᱠᱟᱱ ᱠᱷᱟᱹᱛᱤᱨ ᱛᱮ ᱪᱟᱥᱵᱟᱥ ᱦᱚᱸ ᱵᱟᱹᱱᱩᱜᱼᱟ᱾ ᱟᱹᱛᱩ ᱨᱮ ᱱᱟᱞᱦᱟ ᱛᱩᱢᱟᱹᱞ ᱵᱟᱝ ᱧᱟᱢᱚᱜ ᱠᱟᱱᱟ᱾ ᱟᱹᱛᱩ ᱠᱷᱚᱱ 2 ᱠᱤᱞᱳᱢᱤᱴᱟᱨ ᱥᱟᱺᱜᱤᱧ ᱮᱴᱟᱜ ᱴᱚᱞᱟ ᱨᱮ ᱥᱮᱱ ᱠᱟᱛᱮᱫ ᱟᱡ ᱟᱨ ᱟᱡᱤᱡ ᱵᱚᱠᱚᱛ ᱠᱚᱲᱟ ᱱᱟᱞᱦᱟ ᱛᱩᱢᱟᱹᱞ ᱠᱟᱛᱮᱫ, ᱦᱩᱲᱩ ᱤᱨ ᱠᱟᱛᱮᱫ ᱟᱠᱚᱨᱤᱱ ᱵᱚᱠᱚᱛ ᱠᱚᱲᱟ ᱵᱚᱠᱚᱛ ᱠᱩᱲᱤᱭᱟᱜ ᱞᱟᱡ ᱠᱚ ᱵᱷᱟᱛᱟᱣᱮᱜᱼᱟ᱾ ᱥᱚᱨᱠᱟᱨ ᱯᱟᱥᱴᱟ ᱠᱷᱚᱱ ᱡᱟᱦᱟᱸ ᱠᱚᱢ ᱥᱚᱢ ᱨᱟᱥᱚᱱ ᱧᱟᱢᱚᱜ ᱠᱟᱱᱟ, ᱚᱱᱟ ᱚᱞᱯᱚ ᱫᱤᱱ ᱨᱮ ᱵᱟᱝᱢᱟ ᱟᱹᱰᱤ ᱞᱚᱜᱚᱱ ᱪᱟᱵᱟᱜ ᱠᱟᱱᱟ, ᱚᱱᱟ ᱠᱷᱟᱹᱛᱤᱨ ᱛᱮ ᱱᱟᱞᱦᱟ ᱛᱩᱢᱟᱹᱞ ᱠᱚ ᱵᱚᱲᱦᱮᱜ ᱠᱟᱱᱟ᱾ ᱜᱷᱚᱴᱚᱱ ᱫᱚ ᱱᱚᱝᱠᱟ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱵᱚᱱᱚᱛ ᱠᱮᱥᱰᱤᱦᱟᱹ ᱯᱚᱧᱪᱟᱭᱮᱛ ᱨᱮᱭᱟᱜ ᱪᱟᱸᱫᱤ ᱠᱷᱚᱢᱚᱱ ᱟᱹᱛᱩ ᱨᱮ᱾ ᱱᱚᱣᱟ ᱪᱟᱸᱫᱤ ᱠᱷᱚᱢᱚᱱ ᱟᱹᱛᱩ ᱨᱤᱱᱤᱡ ᱜᱮ ᱠᱩᱸᱣᱟᱨ ᱵᱟᱥᱠᱮ 2 ᱥᱮᱨᱢᱟ ᱞᱟᱦᱟᱨᱮ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮᱫ ᱠᱤᱱ ᱪᱟᱞᱟᱣ ᱞᱮᱱᱟ᱾ ᱥᱟᱶ ᱥᱟᱶ ᱨᱮᱠᱚ ᱛᱟᱦᱮᱸ ᱠᱟᱱᱟ ᱟᱡ ᱟᱭᱳ ᱟᱨ ᱟᱡ ᱫᱟᱹᱭ ᱯᱟᱹᱣᱨᱟᱹ, ᱡᱟᱦᱟᱸᱭᱟᱜ ᱥᱚᱝᱥᱟᱨ ᱱᱟᱯᱟᱭ ᱛᱮᱜᱮ ᱪᱟᱞᱟᱜ ᱠᱟᱱ ᱛᱟᱦᱮᱸᱫ᱾ 6 ᱪᱟᱸᱫᱚ ᱞᱟᱦᱟᱨᱮ ᱟᱡ ᱫᱟᱹᱭ ᱯᱟᱹᱣᱨᱟᱹ ᱩᱱᱤ ᱵᱟᱯᱞᱟ ᱠᱟᱛᱮᱫ ᱮ ᱥᱮᱱ ᱮᱱᱟ ᱥᱮ ᱡᱟᱶᱟᱭ ᱮᱱᱟᱭ᱾ ᱤᱱᱟᱹ ᱛᱟᱭᱚᱢ ᱟᱡ ᱟᱭᱳ ᱥᱟᱶ ᱩᱱᱠᱩ ᱯᱩᱱᱭᱟᱹ ᱜᱤᱫᱽᱨᱟᱹ ᱱᱟᱯᱟᱭ ᱛᱮᱠᱚ ᱛᱟᱦᱮᱱ ᱠᱟᱱ ᱛᱟᱦᱮᱸᱫ ᱠᱚᱥᱴᱚ ᱢᱚᱥᱴᱚ ᱛᱮ᱾ 15 ᱫᱤᱱ ᱦᱩᱭᱮᱱᱟ, ᱡᱟᱦᱟᱸᱭ ᱨᱤᱱᱴᱤ ᱵᱟᱥᱠᱮ ᱱᱩᱠᱩ ᱯᱩᱱᱭᱟᱹ ᱯᱩᱱᱭᱟᱹ ᱜᱤᱫᱽᱨᱟᱹ ᱵᱟᱹᱜᱤ ᱚᱴᱚ ᱠᱟᱛᱮᱫ ᱮᱴᱟᱜ ᱠᱚᱲᱟ ᱥᱟᱞᱟᱜ ᱮ ᱪᱟᱞᱟᱣ ᱮᱱᱟ ᱪᱮ ᱡᱟᱶᱟᱭ ᱩᱪᱟᱹᱲ ᱮᱱᱟᱭ ᱱᱩᱠᱩ ᱜᱤᱫᱽᱨᱟᱹ ᱵᱟᱹᱜᱤ ᱠᱟᱛᱮᱫ᱾ ᱤᱱᱟᱹ ᱛᱟᱭᱚᱢ ᱱᱩᱠᱩᱣᱟᱜ ᱜᱤᱫᱽᱨᱟᱹ ᱦᱟᱜ, ᱯᱩᱱᱭᱟᱹ ᱜᱤᱫᱽᱨᱟᱹ ᱦᱟᱜ ᱫᱩᱠ ᱦᱟᱨᱠᱮᱛ ᱥᱟᱥᱮᱛ ᱚᱠᱚᱭ ᱧᱮᱞᱟ? ᱚᱱᱟ ᱠᱷᱚᱵᱚᱨ ᱟᱸᱡᱚᱢ ᱠᱟᱛᱮᱫ ᱡᱮᱛᱮ ᱟᱹᱫᱤᱢ ᱱᱤᱭᱩᱡᱽ ᱠᱮᱢᱨᱟ ᱴᱤᱢ ᱚᱸᱰᱮ ᱥᱮᱴᱮᱨ ᱞᱮᱱᱟ, ᱩᱱᱠᱩ ᱜᱤᱫᱽᱨᱟᱹ ᱴᱷᱮᱱ ᱠᱷᱚᱱ ᱯᱨᱚᱛᱤᱠᱨᱤᱭᱟ ᱦᱟᱛᱟᱣ ᱥᱟᱱᱟ ᱞᱮᱫᱮᱭᱟ, ᱢᱮᱱᱠᱷᱟᱱ ᱩᱱᱠᱩ ᱟᱭᱳ ᱵᱟᱵᱟ ᱦᱟᱜ, ᱟᱭᱳ ᱵᱟᱵᱟ ᱛᱮ ᱴᱩᱣᱟᱹᱨ ᱟᱠᱟᱱ ᱫᱩᱠ ᱥᱟᱶ ᱥᱟᱶᱛᱮ ᱱᱩᱠᱩ ᱜᱤᱫᱽᱨᱟᱹ ᱚᱠᱟ ᱞᱮᱠᱟ ᱛᱮᱠᱚ ᱦᱟᱨᱟ ᱵᱩᱨᱩᱜᱼᱟ, ᱚᱱᱟ ᱤᱫᱤ ᱠᱟᱛᱮ ᱩᱱᱠᱩᱣᱟᱜ ᱢᱮᱫ ᱠᱷᱚᱱ ᱢᱮᱫ ᱫᱟᱜ ᱜᱮ ᱡᱚᱨᱚ ᱞᱮᱱᱟ, ᱯᱨᱚᱛᱤᱠᱨᱤᱭᱟ ᱦᱚᱸ ᱵᱟᱝ ᱠᱚ ᱮᱢ ᱫᱟᱲᱮᱭᱟᱫᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ 2 ᱵᱚᱨᱥᱚ ᱜᱟᱱ ᱦᱩᱭᱱᱟ, ᱜᱚᱡ ᱮᱱᱟ᱾ ᱟᱭᱳ ᱫᱚ ᱛᱤᱥᱮ ᱵᱟᱹᱜᱤ? ᱦᱩᱭᱱᱟ ᱤᱱᱟᱹ 15-16 ᱫᱤᱱ ᱜᱟᱱ᱾ ᱪᱮᱫ ᱞᱮᱠᱟ ᱛᱮᱯᱮ ᱡᱚᱲᱟᱜ ᱠᱟᱱᱟ? ᱪᱮᱫ ᱱᱤᱛᱚᱜ ᱫᱚ ᱤᱧ ᱫᱚ ᱮᱥᱞᱟ ᱜᱮ ᱠᱟᱹᱢᱤ ᱠᱚ, ᱠᱚᱢᱯᱤᱭᱩᱴᱟᱨ ᱠᱚ ᱦᱩᱭᱩᱜ ᱠᱟᱱᱟ, ᱚᱸᱰᱮ ᱜᱮᱞᱤᱧ ᱪᱟᱞᱟᱜ ᱠᱟᱱᱟ ᱦᱤᱨᱳ᱾ ᱦᱩᱲᱩᱢ ᱤᱨ ᱫᱟᱲᱮᱭᱟᱜ ᱠᱟᱱᱟ? ᱦᱳᱭ, ᱤᱱᱠᱟᱹ ᱫᱚ᱾ ᱡᱟᱦᱟᱸ ᱦᱩᱲᱩ ᱤᱨ ᱠᱟᱛᱮ ᱢᱚᱡᱩᱨᱤ ᱠᱚ ᱮᱢᱟ ᱵᱤᱱ ᱠᱟᱱᱟ, ᱚᱱᱟ ᱛᱮᱵᱤᱱ ᱪᱟᱞᱟᱜ ᱠᱟᱱᱟ? ᱦᱚᱸ᱾ ᱥᱠᱩᱞ ᱠᱚ ᱤᱫᱤ ᱯᱮᱭᱟ, ᱚᱞᱚᱜ ᱟᱯᱮ, ᱚᱞᱚᱜ ᱟᱯᱮ ᱥᱠᱩᱞ ᱨᱮ? ᱦᱳᱭ᱾ ᱵᱚᱢᱱᱤ ᱵᱟᱥᱠᱮ᱾ ᱟᱹᱛᱩ ᱫᱚ? ᱪᱟᱸᱫᱤᱠᱳᱱᱟ᱾ ᱪᱮᱫ ᱪᱤᱠᱟᱹ ᱟᱠᱟᱱᱟ ᱱᱤᱛᱚᱜ? ᱟᱭᱳ ᱡᱟᱶᱟᱭ ᱵᱟᱹᱜᱤ ᱯᱚᱨᱮ ᱪᱮᱫ ᱞᱮᱠᱟ ᱠᱟᱛᱮ ᱪᱟᱞᱟᱜ ᱠᱟᱱᱟ, ᱞᱟᱹᱭ ᱧᱚᱜ ᱢᱮ᱾ ᱠᱟᱹᱢᱤ ᱠᱟᱹᱱᱟᱹᱧ ᱟᱫᱚ᱾ ᱦᱩᱲᱩ ᱤᱨᱚᱜ ᱮᱢ ᱪᱟᱞᱟᱜ ᱠᱟᱱᱟ? ᱦᱳᱭ᱾ ᱱᱤᱛᱚᱜ ᱦᱩᱲᱩ ᱤᱨᱚᱜ ᱮᱢ ᱪᱟᱞᱟᱜ ᱠᱟᱱᱟ, ᱱᱤᱛᱚᱜ ᱦᱩᱱᱟᱹᱝ ᱟᱢ ᱯᱟᱲᱦᱟᱣ ᱨᱮᱭᱟᱜ ᱵᱚᱭᱮᱥ ᱦᱚᱸ ᱠᱟᱱᱟ, ᱯᱮᱭᱟ ᱯᱮᱭᱟ ᱩᱱᱠᱤᱱ ᱵᱚᱠᱚᱢ ᱠᱚᱲᱟ ᱜᱤᱫᱽᱨᱟᱹ ᱠᱚ ᱠᱩᱲᱤ ᱜᱤᱫᱽᱨᱟᱹ ᱠᱚᱢ ᱟᱹᱥᱩᱞᱮᱫ ᱠᱚᱣᱟ᱾ ᱦᱳᱭ᱾ ᱪᱮᱫ ᱮᱢ, ᱱᱤᱛᱚᱜ ᱡᱩᱫᱤ ᱥᱚᱨᱠᱟᱨ ᱚᱞᱚᱜ ᱮ ᱵᱮᱵᱚᱥᱛᱷᱟ ᱢᱮᱠᱷᱟᱱ ᱚᱞᱚᱜ ᱮᱢ ᱥᱮᱱᱚᱜᱼᱟ? ᱦᱳᱭ᱾ ᱢᱩᱨᱢᱩ, ᱟᱹᱛᱩ ᱪᱟᱸᱫᱤᱠᱳᱱᱟ, ᱴᱷᱟᱹᱠᱩᱨᱢᱩᱸᱰᱟᱹ ᱵᱞᱚᱠ᱾ ᱪᱮᱫ ᱪᱤᱠᱟᱹ ᱟᱠᱟᱱᱟ ᱱᱩᱠᱩ ᱯᱩᱱᱭᱟᱹ ᱜᱤᱫᱽᱨᱟᱹ? ᱱᱩᱠᱩ ᱜᱤᱫᱽᱨᱟᱹ ᱦᱟᱜ ᱫᱚ ᱱᱚᱣᱟ ᱜᱮ ᱚᱥᱩᱵᱤᱫᱷᱟ ᱡᱮ 2 ᱵᱚᱨᱥᱚ ᱞᱟᱦᱟᱨᱮ ᱟᱡ ᱵᱟᱵᱟ ᱫᱚ ᱵᱚᱸᱜᱟ ᱛᱟᱞᱟ ᱟᱠᱟᱱᱟᱭ ᱟᱨ ᱟᱡ ᱟᱭᱳ ᱫᱚ ᱱᱚᱜᱼᱚᱭ 12-13 ᱫᱤᱱ ᱦᱩᱭᱩᱜ ᱠᱟᱱᱟ ᱚᱠᱟ ᱨᱮᱪᱚ ᱡᱟᱶᱟᱭᱮᱱᱟᱭ᱾ ᱟᱫᱚ ᱱᱩᱠᱩ ᱜᱤᱫᱽᱨᱟᱹ ᱛᱤᱥ ᱛᱤᱥ ᱪᱚᱝ ᱨᱮᱸᱜᱮᱡ ᱠᱚᱛᱮ ᱠᱚ ᱛᱟᱦᱮᱱ ᱠᱟᱱᱟ, ᱚᱱᱟ ᱧᱮᱞ ᱠᱚᱛᱮ ᱟᱞᱮ ᱟᱹᱰᱤ ᱫᱩᱠ ᱞᱮ ᱵᱩᱡᱷᱟᱹᱣᱮᱫᱼᱟ᱾ ᱟᱨ ᱠᱟᱹᱢᱤ ᱦᱚᱸ ᱡᱮ ᱚᱱᱠᱟ ᱵᱟᱹᱠᱤᱱ ᱫᱟᱲᱮᱭᱟᱜ ᱠᱟᱱᱟ, ᱦᱚᱯᱚᱱ ᱜᱮᱭᱟ ᱪᱤᱠᱤᱱ ᱜᱤᱫᱽᱨᱟᱹ, ᱡᱟᱦᱟᱸᱭ ᱚᱲᱟᱜ ᱠᱚᱨᱮ ᱜᱮ ᱡᱚᱜ ᱵᱟᱲᱟ ᱠᱟᱛᱮᱱ ᱵᱟᱹᱴᱤ ᱫᱟᱠᱟ ᱛᱮᱠᱤᱱ ᱠᱟᱹᱢᱤ ᱠᱟᱱᱟ᱾ ᱟᱫᱚ ᱚᱱᱟᱜᱮ ᱟᱞᱮ ᱥᱚᱨᱠᱟᱨ ᱴᱷᱮᱱ ᱱᱤᱱᱟᱹᱝ ᱜᱮᱞᱮ ᱟᱥᱚᱜ ᱠᱟᱱᱟ ᱡᱮ ᱱᱩᱠᱩ ᱜᱤᱫᱽᱨᱟᱹ ᱦᱟᱜ ᱚᱞᱚᱜ ᱯᱟᱲᱦᱟᱣ ᱞᱟᱹᱜᱤᱫ ᱟᱨ ᱡᱚᱢ ᱧᱩ ᱞᱟᱹᱜᱤᱫ ᱟᱨ ᱰᱨᱮᱥ ᱯᱚᱛᱨᱚ ᱞᱟᱹᱜᱤᱫ ᱮ ᱡᱚᱜᱟᱲ ᱟᱠᱚ ᱠᱷᱟᱱ ᱟᱹᱰᱤ ᱜᱮ ᱵᱷᱟᱹᱜᱤᱜᱼᱟ᱾ ᱪᱚᱸᱫᱽᱨᱟᱭ ᱵᱟᱥᱠᱮ, ᱟᱹᱛᱩ ᱪᱟᱸᱫᱤᱠᱳᱱᱟ᱾ ᱱᱩᱠᱩ ᱯᱩᱱᱭᱟᱹ ᱡᱮ ᱴᱩᱣᱟᱹᱨ ᱜᱤᱫᱽᱨᱟᱹ ᱢᱮᱱᱟᱜ ᱠᱚᱣᱟ, ᱩᱱᱠᱩᱣᱟᱜ ᱱᱩᱠᱩᱣᱟᱜ ᱢᱟ ᱟᱹᱰᱤ ᱦᱟᱨᱠᱮᱛ ᱞᱮ ᱧᱮᱞᱮᱜᱼᱟ, ᱡᱮᱦᱮᱛᱩ ᱱᱟᱞᱟ ᱟᱹᱜᱩ ᱛᱮᱠᱚ ᱡᱚᱢᱮᱜᱼᱟ, ᱵᱟᱠᱷᱟᱡ ᱫᱚ ᱢᱤᱢᱤᱫ ᱫᱤᱱ ᱫᱚ ᱨᱮᱸᱜᱮᱡ ᱛᱮᱠᱚ ᱛᱟᱦᱮᱱ ᱠᱟᱱᱟ᱾ ᱟᱨ ᱵᱟᱠᱷᱟᱡ ᱫᱚ ᱱᱚᱝᱠᱟ ᱢᱟᱱᱮ ᱡᱟᱦᱟᱸᱭ ᱠᱷᱚᱡ ᱜᱮ ᱠᱚᱭ ᱟᱹᱜᱩ ᱠᱟᱛᱮ ᱠᱚ ᱡᱚᱢᱮᱜᱼᱟ᱾ ᱚᱱᱠᱟ ᱜᱮ ᱱᱟᱞᱦᱟ ᱛᱩᱢᱟᱹᱞ ᱠᱟᱛᱮ ᱠᱚ ᱡᱚᱢ ᱠᱟᱱᱟ᱾ ᱱᱤᱛᱚᱜ ᱥᱚᱨᱠᱟᱨ ᱞᱮ ᱢᱮᱛᱟᱭ ᱠᱟᱱᱟ, ᱟᱡ ᱡᱟᱦᱟᱸ ᱞᱮᱠᱟᱨᱮ ᱵᱮᱵᱚᱥᱛᱷᱟ ᱢᱟ ᱥᱠᱩᱞ ᱠᱚ, ᱵᱟᱠᱷᱟᱡ ᱫᱚ ᱡᱚᱢᱟᱜ ᱧᱩᱣᱟᱜ ᱨᱮᱦᱚᱸ ᱟᱹᱜᱩ ᱟᱠᱚ ᱢᱟ᱾ ᱠᱤᱱᱛᱩ ᱥᱠᱩᱞ ᱫᱚ ᱱᱤᱦᱟᱹᱛᱤ ᱵᱮᱵᱚᱥᱛᱷᱟ ᱫᱚᱨᱠᱟᱨ᱾ ᱟᱪᱪᱷᱟ, ᱟᱡ ᱟᱭᱳ ᱟᱡ ᱵᱟᱵᱟ ᱫᱚ ᱪᱮᱫ ᱪᱤᱠᱟᱹ ᱟᱠᱟᱱᱟ? ᱟᱡ ᱵᱟᱵᱟ ᱫᱚ ᱦᱩᱭᱮᱱᱟ 2 ᱵᱚᱨᱥᱚ ᱢᱟᱲᱟᱝ ᱨᱮ ᱜᱚᱡ ᱮᱱᱟᱭ᱾ ᱟᱡ ᱟᱭᱳ ᱱᱮᱜᱼᱮ 15-20 ᱫᱤᱱ ᱦᱩᱭᱩᱜ ᱠᱟᱱᱟ, ᱩᱱᱤ ᱦᱚᱸᱭ ᱡᱟᱶᱟᱭᱮᱱᱟ᱾ ᱮᱱᱠᱷᱟᱱ ᱱᱩᱠᱩ ᱞᱟᱴᱠᱟ ᱢᱟ ᱛᱟᱞᱟ ᱴᱟᱺᱰᱤ ᱩᱛᱟᱹᱨ ᱮᱱᱟ ᱠᱚ᱾ ᱟᱨ ᱱᱩᱠᱩᱣᱟᱜ ᱵᱩᱫᱷᱤ ᱵᱷᱚᱨᱥᱟ ᱪᱮᱫ ᱛᱟᱠᱚ ᱢᱮᱱᱟᱜᱼᱟ? ᱪᱮᱫ ᱦᱚᱸ ᱵᱟᱹᱪᱩᱜ ᱟᱹᱱᱤᱡ᱾ ᱱᱤᱛᱚᱜ ᱡᱟᱦᱟᱸ ᱜᱮ ᱢᱮᱱᱟᱜ ᱠᱚᱣᱟ, ᱮᱱᱠᱷᱟᱡ ᱠᱟᱠᱟ ᱠᱚ ᱟᱞᱮ ᱧᱮᱞ ᱫᱚᱞᱮ ᱧᱮᱞᱮᱫ ᱠᱚᱜᱮᱭᱟ, ᱡᱚᱢᱟᱜ ᱧᱩᱣᱟᱜ ᱞᱟᱹᱜᱤᱫ ᱢᱟ ᱱᱟᱦᱟᱜ ᱚᱱᱠᱟ ᱵᱟᱞᱮ ᱵᱮᱵᱚᱥᱛᱷᱟ ᱫᱟᱲᱮᱭᱟᱜ ᱠᱟᱱᱟ ᱪᱮ ᱟᱞᱮ ᱦᱚᱸ᱾ ᱚᱱᱟᱜᱮ ᱥᱚᱨᱠᱟᱨ ᱞᱮ ᱢᱮᱛᱟᱭ ᱠᱟᱱᱟ ᱡᱮ ᱵᱮᱵᱚᱥᱛᱷᱟᱭ ᱢᱟ ᱡᱚᱢ ᱧᱩ ᱠᱚ, ᱥᱠᱩᱞ ᱠᱚ᱾ ᱮᱱᱠᱷᱟᱱ ᱩᱱᱤ ᱜᱤᱫᱽᱨᱟᱹ ᱡᱟᱦᱟᱸᱭ ᱧᱮᱞᱚᱜ ᱠᱟᱱᱟ ᱢᱟᱨᱟᱝᱤᱡ, ᱦᱮᱸ᱾ ᱱᱤᱛᱚᱜ ᱮᱱᱮᱡ ᱥᱮᱨᱮᱧ ᱵᱚᱭᱮᱥ ᱠᱟᱱ ᱛᱟᱭᱟ, ᱵᱟᱝᱠᱷᱟᱱ ᱚᱞᱚᱜ ᱯᱟᱲᱦᱟᱣ ᱨᱮᱭᱟᱜ ᱵᱚᱭᱮᱥ ᱠᱟᱱ ᱛᱟᱭᱟ᱾ ᱱᱤᱛᱚᱜ ᱯᱮᱭᱟ ᱯᱮᱭᱟ ᱜᱤᱫᱽᱨᱟᱹᱭ ᱟᱹᱥᱩᱞᱮᱫ ᱠᱚᱣᱟ᱾ ᱦᱮᱸ᱾ ᱱᱟᱞᱦᱟ ᱛᱩᱢᱟᱹᱞ ᱫᱟᱲᱮᱭᱟᱜ ᱠᱟᱱᱟᱭ? ᱛᱚ ᱱᱤᱛᱚᱜ ᱫᱚ ᱦᱩᱱᱟᱹᱝ ᱱᱩᱠᱩ ᱜᱤᱫᱽᱨᱟᱹ ᱫᱚ ᱱᱟᱞᱦᱟ ᱛᱩᱢᱟᱹᱞ ᱦᱚᱲ ᱫᱚᱠᱚ ᱵᱟᱝ ᱠᱟᱱᱟ, ᱱᱤᱛᱚᱜ ᱫᱚ ᱥᱠᱩᱞ ᱪᱟᱞᱟᱜ ᱦᱚᱲ ᱠᱟᱱᱟ ᱠᱚ᱾ ᱯᱚᱨᱤᱥᱛᱷᱤᱛᱤ ᱯᱟᱲᱟᱣ ᱟᱠᱟᱱ ᱛᱮ ᱱᱟᱞᱦᱟ ᱛᱩᱢᱟᱹᱞᱮ ᱪᱟᱞᱟᱜ ᱠᱟᱱᱟ᱾